ᱤᱧ ᱛᱮᱦᱮᱧ ᱴᱩᱰᱩ ᱛᱟᱠᱮᱨ ᱟᱲᱟᱝ ᱥᱮᱱ ᱠᱷᱚᱱ ᱤᱧ ᱦᱮᱡ ᱟᱠᱟᱱᱟ, ᱤᱭᱩᱴᱩᱵᱽ ᱪᱮᱱᱮᱞ ᱴᱩᱰᱩ ᱛᱟᱠᱮᱨ ᱟᱲᱟᱝ ᱥᱮᱱ ᱠᱷᱚᱱ᱾ ᱛᱮᱦᱮᱧ ᱱᱚᱣᱟ ᱡᱟᱦᱮᱨ ᱜᱟᱲ ᱨᱮ ᱵᱚᱸᱜᱟ ᱵᱩᱨᱩᱜ ᱠᱟᱱᱟ᱾ ᱟᱪᱪᱷᱟ, ᱱᱚᱜᱼᱚᱭ ᱧᱮᱞ ᱵᱟᱲᱟᱭᱮᱫᱼᱟ ᱱᱚᱣᱟ ᱡᱟᱦᱮᱨ ᱜᱟᱲ ᱨᱮ ᱱᱚᱣᱟ ᱯᱷᱩᱫᱽᱱᱟᱹ ᱜᱚᱴᱟ ᱱᱟᱦᱟᱜ ᱵᱚᱱ, ᱱᱚᱣᱟ ᱡᱟᱦᱮᱨ ᱪᱟᱨᱤᱯᱟᱠ ᱱᱟᱦᱟᱜ ᱵᱚᱱ ᱯᱷᱩᱫᱽᱱᱟᱹ ᱛᱮᱵᱚᱱ ᱜᱷᱤᱨᱟᱹᱣ ᱟᱠᱟᱜᱼᱟ᱾ ᱛᱚᱵᱮ ᱤᱧᱟᱹᱜ ᱠᱩᱠᱞᱤ ᱛᱟᱦᱮᱱ ᱠᱟᱱᱟ, ᱱᱚᱣᱟ ᱯᱷᱩᱫᱽᱱᱟᱹ ᱫᱚ ᱡᱟᱦᱮᱨ ᱜᱟᱲ ᱨᱮ ᱪᱮᱫᱟᱜ ᱵᱚᱱ ᱞᱟᱜᱟᱣᱟ? ᱱᱚᱣᱟ ᱯᱷᱩᱫᱽᱱᱟᱹ ᱫᱚ ᱵᱟᱹᱵᱩ ᱞᱟᱜᱟᱣ ᱟᱵᱚᱱ, ᱟᱫᱚ ᱱᱤᱛ ᱨᱮᱱᱟᱜ ᱠᱟᱛᱷᱟ ᱠᱚᱫᱚ ᱵᱟᱝ ᱠᱟᱱᱟ, ᱟᱹᱰᱤ ᱢᱟᱲᱟᱝ ᱨᱮᱱᱟᱜ ᱠᱟᱛᱷᱟ ᱠᱟᱱ ᱜᱮᱭᱟ᱾ ᱟᱫᱚ ᱥᱮᱫᱟᱭ ᱞᱟᱥᱮᱨ ᱦᱟᱛᱟᱝ ᱦᱚᱲ ᱠᱚᱠᱚ ᱛᱟᱦᱮᱸ ᱠᱟᱱ ᱡᱚᱠᱷᱟ ᱨᱮᱱᱟᱜ ᱠᱟᱱᱟ᱾ ᱟᱪᱪᱷᱟ᱾ ᱟᱫᱚ ᱱᱚᱝᱠᱟ ᱜᱮ ᱯᱟᱹᱦᱤᱞ ᱢᱟ ᱰᱚᱢ ᱦᱟᱺᱰᱤ ᱯᱟᱲᱟ ᱠᱚᱸᱫᱽᱨᱟ ᱡᱷᱚᱛᱚ ᱢᱤᱫ ᱨᱮᱜᱮ ᱵᱚᱱ ᱛᱟᱦᱮᱸ ᱠᱟᱱ ᱞᱮᱠᱟ ᱦᱚᱸ ᱵᱩᱡᱷᱟᱹᱣ ᱞᱮᱱᱟ᱾ ᱟᱨ ᱱᱚᱝᱠᱟ ᱡᱮᱛᱮ ᱵᱮᱲᱮ ᱞᱟᱥᱮᱨ ᱦᱟᱛᱟᱝ ᱦᱚᱲ ᱡᱟᱦᱮᱨ ᱠᱚ ᱥᱟᱵ ᱟᱫ ᱵᱚᱱᱟ, ᱩᱱ ᱡᱚᱠᱷᱟ ᱫᱚ ᱡᱷᱚᱛᱚ ᱜᱮ ᱨᱟᱹᱥᱠᱟᱹ ᱛᱮᱠᱚ ᱫᱚᱱ ᱠᱷᱟᱫᱽᱞᱮᱭᱮᱱᱟ᱾ ᱨᱟᱹᱥᱠᱟᱹ ᱛᱮᱠᱚ ᱫᱚᱱ ᱠᱷᱟᱫᱽᱞᱮᱭᱮᱱᱟ ᱡᱮᱛᱮ ᱵᱮᱲᱮ ᱟᱵᱚᱨᱮᱱ ᱚᱠᱚᱭ ᱞᱟᱥᱮᱨ ᱦᱟᱛᱟᱝ ᱠᱩᱲᱤ ᱛᱷᱩᱢ ᱫᱟᱲᱮ ᱠᱚ ᱢᱮᱱᱟ, ᱢᱮᱱᱠᱷᱟᱱ ᱡᱟᱦᱟᱱᱟᱜ ᱡᱩᱠᱛᱤ ᱛᱚᱨᱠᱚ ᱦᱩᱭᱩᱜ ᱡᱚᱠᱷᱟ ᱫᱚ ᱟᱵᱚᱣᱟᱜ ᱥᱟᱨ ᱫᱚ ᱚᱱᱟ ᱥᱚᱡᱷᱮ ᱜᱮ ᱪᱟᱞᱟᱜᱼᱟ᱾ ᱥᱟᱹᱨᱤ ᱠᱟᱱᱟ ᱥᱮ ᱱᱟᱥᱮ ᱠᱟᱱᱟ ᱵᱟᱝᱞᱤᱧ ᱞᱟᱹᱭ ᱫᱟᱲᱮᱭᱟᱜᱼᱟ, ᱡᱟᱦᱳᱠ ᱟᱹᱞᱤᱧ ᱠᱟᱛᱷᱟ ᱞᱮᱠᱟᱛᱮ ᱞᱮᱠᱟᱛᱮ ᱱᱟᱦᱟᱜ ᱞᱤᱧ ᱟᱸᱡᱚᱢ ᱟᱠᱟᱫᱼᱟ᱾ ᱟᱫᱚ ᱚᱱᱟᱛᱮ ᱩᱱᱠᱤᱱ ᱚᱠᱚᱭ ᱞᱟᱥᱮᱨ ᱦᱟᱛᱟᱝ ᱠᱩᱲᱤ ᱠᱤᱱ ᱡᱚᱱᱢᱚ ᱞᱮᱱ ᱫᱚ ᱟᱵᱚ ᱱᱩᱠᱤᱱ, ᱩᱱᱠᱤᱱ ᱫᱚᱠᱤᱱ ᱦᱩᱭᱩᱜ ᱠᱟᱱᱟ ᱟᱭᱱᱚᱢ ᱟᱨ ᱠᱟᱡᱚᱞ᱾ ᱟᱭᱱᱚᱢ ᱟᱨ ᱠᱟᱡᱚᱞ ᱫᱚ ᱪᱮᱫ ᱞᱮᱠᱟ ᱨᱮᱠᱚ ᱤᱫᱤ ᱠᱤᱱ ᱞᱟᱹᱜᱤᱫ ᱛᱮ ᱟᱹᱰᱤ ᱜᱟᱱ ᱠᱚ ᱟᱥᱟ ᱠᱮᱜᱼᱟ᱾ ᱠᱷᱟᱴᱚ ᱟᱲᱟᱝ ᱧᱚᱜ ᱛᱮᱜᱮᱧ ᱞᱟᱹᱭᱮᱜᱼᱟ ᱱᱟᱦᱟᱜ, ᱟᱹᱰᱤ ᱡᱷᱟᱹᱞᱟ᱾ ᱟᱫᱚ ᱱᱚᱝᱠᱟᱛᱮ ᱟᱹᱰᱤ ᱡᱳᱨ ᱡᱮᱛᱮ ᱵᱮᱲᱮ ᱟᱥᱟ ᱠᱮᱜᱼᱟ ᱠᱚ ᱤᱫᱤ ᱞᱟᱹᱜᱤᱫ ᱛᱮ ᱱᱩᱠᱩ ᱛᱩᱲᱩᱠ, ᱛᱩᱲᱩᱠ ᱤᱫᱤ ᱞᱟᱹᱜᱤᱫ ᱛᱮᱠᱚ ᱟᱥᱟ ᱠᱮᱜᱼᱟ, ᱟᱹᱰᱤ ᱜᱟᱱ ᱟᱠᱚ ᱞᱮᱠᱟ ᱠᱚ ᱫᱷᱩᱛᱤᱭᱮᱱᱟ ᱠᱚ, ᱫᱟᱹᱦᱲᱤᱭᱮᱱᱟ ᱠᱚ, ᱛᱟᱭᱱᱚᱢ ᱠᱚᱥᱮᱱ ᱢᱟᱲᱟᱝ ᱠᱚᱥᱮᱱ ᱨᱮᱫᱚ ᱠᱚ ᱫᱚᱱ ᱠᱷᱟᱫᱽᱞᱮ᱾ ᱮᱴᱟᱜ ᱡᱟᱹᱛ ᱠᱚ᱾ ᱨᱚᱲ ᱢᱟ ᱟᱸᱡᱚᱢᱚᱜ ᱠᱟᱱ᱾ ᱟᱹᱰᱤ ᱜᱟᱱ ᱠᱚ ᱫᱚᱱ ᱠᱷᱟᱫᱽᱞᱮᱭᱮᱱ ᱠᱷᱟᱹᱛᱤᱨ ᱛᱮ ᱮᱠᱟᱞ ᱩᱱᱠᱩ ᱛᱩᱲᱩᱠ ᱦᱚᱲ ᱫᱚ ᱥᱩᱠᱨᱤ ᱫᱚ ᱵᱟᱠᱚ ᱠᱩᱥᱤᱭᱟᱠᱚᱣᱟ᱾ ᱟᱨ ᱥᱩᱠᱨᱤ ᱠᱚ ᱦᱚᱸ ᱡᱤᱞ ᱦᱚᱸ ᱵᱟᱠᱚ ᱡᱚᱢᱟ, ᱟᱨ ᱵᱚᱸᱜᱟ ᱵᱩᱨᱩ ᱨᱮᱦᱚᱸ ᱵᱟᱠᱚ ᱞᱟᱜᱟᱣ ᱠᱚᱣᱟ᱾ ᱩᱱᱠᱩ ᱫᱚ ᱡᱚᱴᱮᱫ ᱦᱚᱸ ᱵᱟᱠᱚ ᱡᱚᱴᱮᱫ ᱠᱚᱣᱟ᱾ ᱩᱱ ᱡᱚᱠᱷᱚᱱ ᱪᱮᱫ ᱠᱚ ᱪᱤᱠᱟᱹ ᱠᱮᱜᱼᱟ, ᱟᱵᱚᱨᱮᱱ ᱞᱟᱥᱮᱨ ᱦᱟᱛᱟᱝ ᱦᱟᱲᱟᱢ, ᱩᱱᱠᱩ ᱠᱚ ᱢᱮᱱ ᱠᱮᱜᱼᱟ, "ᱵᱟᱝ, ᱩᱱᱠᱩ ᱥᱟᱫᱚᱢ ᱠᱚ, ᱥᱟᱫᱚᱢ ᱠᱚ᱾ ᱱᱩᱠᱩ ᱫᱚ ᱪᱮᱫ ᱞᱮᱠᱟ ᱨᱮᱵᱚᱱ ᱜᱷᱮᱨᱟᱣ ᱠᱚᱣᱟ? ᱵᱟᱝᱠᱷᱟᱱ ᱢᱟ ᱠᱩᱲᱤ ᱴᱷᱮᱱ ᱠᱚ ᱥᱟᱵᱚᱜ ᱠᱟᱱᱟ, ᱠᱩᱲᱤ ᱛᱟᱞᱟ ᱨᱮᱠᱚ ᱫᱚᱱᱮᱫ᱾ ᱩᱱᱠᱩ ᱫᱮᱠᱷᱟᱣ ᱟᱹᱜᱩ᱾ ᱠᱩᱲᱤ ᱴᱷᱮᱱ ᱠᱚ ᱥᱟᱵᱚᱜ ᱠᱟᱱᱟ, ᱠᱩᱲᱤ ᱴᱷᱮᱱ ᱠᱚ ᱫᱚᱱᱮᱫ᱾ ᱵᱟᱝ, ᱟᱵᱚ ᱫᱚ ᱦᱤᱡᱩᱜ ᱠᱟᱱ ᱥᱮᱨᱢᱟ ᱥᱟᱞᱮ ᱛᱮᱫᱚ ᱠᱟᱛᱷᱟ ᱱᱚᱜᱼᱚᱭ ᱥᱩᱠᱨᱤ ᱜᱮᱵᱚᱱ ᱪᱟᱸᱫᱟ ᱠᱚᱣᱟ᱾ ᱥᱩᱠᱨᱤ ᱜᱮᱠᱚ ᱪᱟᱸᱫᱟ ᱪᱚᱯᱚᱴ ᱠᱮᱫ ᱠᱚᱛᱮ ᱠᱚ ᱩᱴᱷᱟᱹᱣ ᱠᱮᱫ ᱠᱚᱣᱟ, ᱥᱩᱠᱨᱤ ᱜᱮᱠᱚ ᱵᱚᱸᱜᱟ ᱠᱮᱫ ᱠᱚᱣᱟ᱾ ᱥᱩᱠᱨᱤ ᱵᱚᱦᱚᱜ ᱫᱷᱟᱨᱮ ᱫᱷᱟᱨᱮ ᱛᱮᱠᱚ ᱟᱠᱟ ᱠᱮᱜᱼᱟ᱾ ᱟᱠᱚ ᱫᱚ ᱚᱱᱟ ᱥᱩᱠᱨᱤ ᱵᱚᱦᱚᱜ ᱵᱷᱤᱛᱨᱤ ᱨᱮ ᱠᱩᱲᱤ ᱦᱚᱯᱚᱱ ᱫᱚᱠᱚ ᱮᱱᱮᱡ ᱛᱟᱵᱚᱱᱟ᱾ ᱚᱱᱟ ᱫᱷᱟᱨᱮ ᱫᱷᱟᱨᱮ ᱛᱮᱫᱚ ᱪᱮᱫ ᱠᱚ ᱪᱤᱠᱟᱹ ᱠᱮᱜᱼᱟ? ᱟᱵᱚᱨᱮᱱ ᱦᱟᱲᱟᱢ ᱠᱚ ᱚᱱᱟ ᱟᱜᱼᱥᱟᱨ ᱠᱚ ᱵᱮᱱᱟᱣ ᱠᱮᱜᱼᱟ᱾ ᱟᱫᱚ ᱥᱟᱹᱨᱤ ᱠᱚᱨᱚᱢ ᱮᱱᱟ ᱥᱮ ᱠᱷᱟᱹᱞᱤ ᱠᱚᱨᱚᱢ ᱮᱱᱟ ᱥᱮ ᱢᱟᱨᱟᱝ ᱵᱩᱨᱩ ᱜᱮ ᱦᱮᱡ ᱮᱱᱟᱭ, ᱩᱱᱠᱩ ᱫᱚᱠᱚ ᱨᱩᱢᱩᱜᱼᱟ, ᱚᱱᱟ ᱛᱟᱞᱟ ᱫᱷᱟᱨᱮ ᱫᱷᱟᱨᱮ ᱛᱮᱠᱚ ᱫᱟᱹᱲ ᱟᱹᱪᱩᱨᱚᱜᱼᱟ ᱟᱨ ᱠᱚ ᱦᱤ ᱦᱤᱭᱮᱜᱼᱟ, ᱠᱟᱹᱯᱤ ᱛᱟᱠᱚ, ᱟᱜᱼᱥᱟᱨ ᱛᱟᱠᱚ, ᱴᱷᱮᱸᱜᱟ ᱛᱟᱠᱚ, ᱛᱟᱲᱣᱟᱲᱤ ᱛᱟᱠᱚ, ᱱᱚᱝᱠᱟ ᱠᱚ ᱫᱟᱹᱲ ᱟᱹᱪᱩᱨᱚᱜᱼᱟ᱾ ᱟᱫᱚ ᱠᱩᱲᱤ ᱠᱚᱫᱚ ᱚᱱᱟ ᱵᱷᱤᱛᱨᱤ ᱨᱮᱠᱚ ᱮᱱᱮᱡᱼᱟ, ᱠᱚᱲᱟ ᱠᱚᱫᱚ ᱚᱱᱟ ᱫᱷᱟᱨᱮ ᱫᱷᱟᱨᱮ ᱛᱮᱠᱚ ᱫᱚᱱ ᱟᱹᱪᱩᱨᱟ᱾ ᱮᱱᱠᱷᱟᱱ ᱦᱮᱡ ᱮᱱᱟ ᱠᱚ ᱡᱮᱛᱮ ᱵᱮᱲᱮ, ᱱᱚᱣᱟ ᱢᱟ ᱥᱩᱠᱨᱤ ᱵᱚᱦᱚᱜ ᱟᱠᱟ ᱟᱠᱟᱱᱟ᱾ ᱟᱫᱚ ᱵᱟᱠᱚ ᱵᱚᱞᱚ ᱫᱟᱲᱮᱭᱟᱜᱼᱟ᱾ ᱵᱟᱠᱚ ᱵᱚᱞᱚ ᱫᱟᱲᱮᱭᱟᱜ ᱠᱷᱟᱱ ᱫᱚ ᱵᱩᱜᱤᱭᱮᱱᱟ᱾ ᱛᱟᱬᱟᱜ ᱨᱮᱠᱚ ᱛᱟᱦᱮᱸᱭᱮᱱᱟ, ᱪᱮᱫ ᱞᱮᱠᱟᱨᱮ ᱩᱱᱠᱤᱱ ᱟᱭᱱᱚᱢ ᱠᱟᱡᱚᱞ ᱠᱚ ᱤᱫᱤ ᱠᱤᱱᱟ᱾ ᱚᱱᱟ ᱛᱟᱬᱟᱜ ᱨᱮᱠᱚ ᱛᱟᱦᱮᱸᱭᱮᱱᱟ, ᱛᱟᱦᱮᱸᱭᱮᱱᱟ᱾ ᱡᱮᱛᱮᱭᱟᱜ ᱮᱱᱮᱡ ᱨᱮᱦᱚᱸ ᱵᱟᱝ ᱠᱚ ᱵᱚᱞᱚ ᱫᱟᱲᱮᱭᱟᱜᱼᱟ, ᱱᱩᱠᱩ ᱫᱚ ᱥᱩᱠᱨᱤ ᱵᱚᱦᱚᱜ ᱜᱮᱠᱚ ᱟᱠᱟ ᱠᱚᱣᱟ᱾ ᱚᱱᱟ ᱢᱟᱨᱮ ᱥᱩᱠᱨᱤ ᱵᱚᱦᱚᱜ ᱜᱮ᱾ ᱜᱚᱴᱟ ᱚᱠᱟ ᱨᱮᱜᱮ ᱞᱟᱜᱽᱬᱮ ᱠᱚ ᱮᱱᱮᱡ, ᱥᱩᱠᱨᱤ ᱵᱚᱦᱚᱜ ᱫᱚᱠᱚ ᱟᱠᱟ ᱠᱟᱜᱼᱟ᱾ ᱜᱚᱴᱟ ᱜᱮᱠᱚ ᱟᱠᱟᱭᱟ᱾ ᱚᱱᱠᱟ ᱚᱱᱠᱟᱛᱮ ᱟᱫᱚ ᱵᱷᱟᱫᱚᱨ ᱵᱚᱸᱜᱟ ᱠᱩᱱᱟᱹᱢᱤ ᱥᱮᱴᱮᱨᱮᱱᱟ᱾ ᱩᱱ ᱡᱚᱠᱷᱟᱜ ᱢᱤᱫᱴᱟᱝ ᱢᱟᱨᱟᱝ ᱮᱱᱮᱡ ᱢᱮᱱᱟᱜ ᱛᱟᱵᱚᱱᱟ, ᱟᱹᱰᱤ ᱵᱷᱟᱫᱚᱨ ᱵᱚᱸᱜᱟ ᱨᱮᱢᱟ ᱨᱟᱣᱟᱞ ᱦᱩᱲᱩ ᱦᱚᱸᱵᱚᱱ ᱱᱟᱣᱟᱭᱟ, ᱚᱠᱚᱭ ᱜᱚᱰᱟ ᱦᱩᱲᱩ ᱦᱚᱸᱠᱚ ᱱᱟᱣᱟᱭᱟ, ᱚᱱᱠᱟ ᱵᱚᱸᱜᱟ ᱚᱠᱛᱚ ᱥᱮᱴᱮᱨᱚᱜᱼᱟ᱾ ᱩᱱ ᱡᱚᱠᱷᱟᱜ ᱠᱚ ᱵᱚᱸᱜᱟᱜ ᱡᱚᱠᱷᱟᱜ ᱠᱚ ᱮᱱᱮᱡ ᱠᱟᱱᱟ᱾ ᱮᱱᱮᱡ ᱮᱱᱮᱡ ᱛᱮᱜᱮ ᱟᱫᱚ ᱩᱱᱠᱤᱱ ᱟᱭᱱᱚᱢ ᱠᱟᱡᱚᱞ ᱫᱚ ᱚᱠᱟ ᱞᱮᱠᱟ ᱨᱮᱪᱚᱝ ᱧᱤᱫᱟᱹ ᱜᱮᱠᱚ ᱮᱲᱟᱣ ᱦᱚᱪᱚᱭᱮᱱᱟ᱾ ᱧᱤᱫᱟᱹ ᱨᱮᱠᱚ ᱮᱲᱟᱣ ᱦᱚᱪᱚᱭᱮᱱ ᱠᱷᱟᱱ ᱩᱱ ᱡᱚᱠᱷᱟᱜ ᱠᱚ ᱯᱟᱱᱛᱮ ᱵᱮᱛᱟ ᱨᱮᱫᱚ ᱟᱫᱚ ᱵᱟᱠᱚ ᱧᱟᱢ ᱞᱮᱫ ᱠᱤᱱᱟ᱾ ᱚᱠᱟᱭᱮᱱᱟ ᱠᱤᱱ, ᱚᱠᱟᱭᱮᱱᱟ ᱠᱤᱱ? ᱯᱟᱱᱛᱮ ᱯᱟᱱᱛᱮ ᱛᱮ ᱵᱟᱠᱚ ᱧᱟᱢ ᱞᱮᱫ ᱠᱤᱱ ᱠᱷᱟᱱ ᱱᱩᱠᱩ ᱪᱮᱫ ᱠᱚ ᱪᱤᱠᱟᱹ ᱠᱮᱜᱼᱟ? ᱚᱠᱚᱭ ᱚᱲᱟᱜ ᱨᱮ ᱦᱚᱛᱚᱫ ᱡᱚ ᱞᱮᱱᱟ, ᱡᱷᱟᱹᱞ ᱦᱚᱛᱚᱫ, ᱵᱷᱩᱣᱟᱹᱝ ᱦᱚᱛᱚᱫ, ᱚᱱᱟ ᱵᱷᱩᱣᱟᱹᱝ ᱦᱚᱛᱚᱫ ᱠᱚ ᱵᱮᱱᱟᱣ ᱠᱮᱫ ᱛᱮ ᱦᱚᱲᱚ ᱦᱚᱲᱚ ᱵᱷᱩᱣᱟᱹᱝ ᱠᱚ ᱵᱮᱱᱟᱣ ᱮᱱᱟ᱾ ᱵᱷᱩᱣᱟᱹᱝ ᱵᱷᱤᱛᱨᱤ ᱨᱮᱫᱚ ᱥᱟᱨ ᱠᱚ ᱥᱟᱢᱵᱟᱣ ᱠᱮᱜᱼᱟ, ᱵᱷᱩᱣᱟᱹᱝ ᱰᱟᱹᱱᱴᱤᱡ ᱫᱚ ᱟᱜ ᱠᱚ ᱵᱮᱱᱟᱣ ᱠᱮᱜᱼᱟ᱾ ᱚᱱᱟ ᱠᱚ ᱤᱫᱤ ᱠᱟᱛᱮ ᱟᱫᱚ ᱪᱤᱱᱛᱟᱹ ᱠᱟᱛᱮ ᱦᱟᱭᱨᱮ ᱵᱟᱪᱷᱟ ᱠᱟᱛᱮ ᱠᱚ ᱚᱰᱚᱠᱮᱱᱟ᱾ ᱚᱰᱚᱠᱮᱱ ᱛᱮ ᱫᱟᱸᱥᱟᱭ ᱵᱚᱸᱜᱟ ᱫᱚ ᱟᱫᱚ ᱚᱱᱟ ᱠᱷᱟᱹᱛᱤᱨ ᱛᱮᱵᱚᱱ ᱫᱟᱸᱥᱟᱭ ᱠᱟᱱᱟ᱾ ᱟᱨ ᱱᱚᱜᱼᱚ ᱱᱚᱣᱟ ᱟᱠᱟ ᱫᱚ ᱚᱱᱟ ᱠᱷᱟᱹᱛᱤᱨ ᱛᱮᱵᱚᱱ ᱟᱠᱟᱭᱮᱫᱼᱟ᱾ ᱚᱱᱟ ᱱᱟᱦᱟᱜ ᱥᱩᱠᱨᱤ ᱵᱚᱦᱚᱜ ᱵᱚᱫᱚᱞ ᱛᱮᱵᱚᱱ ᱟᱠᱟᱭᱮᱫᱼᱟ᱾ ᱟᱠᱟᱭᱮᱫ ᱫᱚ ᱱᱚᱣᱟ ᱫᱚ ᱦᱩᱭᱩᱜ ᱠᱟᱱᱟ ᱚᱱᱟ ᱯᱷᱩᱫᱽᱱᱟᱹ ᱫᱚ᱾ ᱟᱫᱚ ᱱᱤᱛᱚᱜ ᱯᱷᱩᱫᱽᱱᱟᱹ ᱵᱚᱱ ᱧᱩᱢ ᱟᱠᱟᱫᱼᱟ, ᱚᱠᱚᱭ ᱦᱟᱲᱟᱢ ᱪᱚᱭ ᱧᱩᱢ ᱟᱠᱟᱫᱼᱟ ᱯᱷᱩᱫᱽᱱᱟᱹ᱾ ᱟᱫᱚ ᱱᱤᱛᱚᱜ ᱫᱚ ᱚᱱᱟ ᱫᱚ ᱯᱷᱩᱫᱽᱱᱟᱹ ᱵᱚᱱ ᱢᱮᱛᱟᱜ ᱠᱟᱱᱟ, ᱵᱟᱝᱠᱷᱟᱱ ᱱᱚᱣᱟ ᱫᱚ ᱥᱩᱠᱨᱤ ᱵᱚᱦᱚᱜ ᱩᱱᱠᱩ ᱪᱷᱟᱹᱛᱤᱠ ᱠᱚᱵᱚᱱ ᱫᱟᱨᱟᱢ ᱟᱠᱟᱫ ᱠᱚᱣᱟ᱾ ᱟᱪᱪᱷᱟ, ᱟᱪᱪᱷᱟ᱾ ᱪᱷᱟᱹᱛᱤᱠ ᱵᱚᱱ ᱫᱟᱨᱟᱢ ᱟᱠᱟᱫ ᱠᱚᱣᱟ᱾ ᱟᱫᱚ ᱩᱱᱠᱤᱱ ᱡᱮᱛᱮ ᱵᱷᱟᱫᱚᱨ ᱵᱚᱸᱜᱟ ᱠᱩᱱᱟᱹᱢᱤ ᱨᱮᱠᱤᱱ ᱟᱫ ᱮᱱ ᱠᱷᱟᱱ, ᱥᱚᱱᱫᱷᱟᱱ ᱥᱚᱱᱫᱷᱟᱱ ᱛᱮᱠᱚ ᱧᱟᱢ ᱠᱮᱜᱼᱟ᱾ ᱟᱫᱚ ᱚᱱᱮ ᱱᱟᱦᱟᱜ ᱛᱩᱲᱩᱠ ᱫᱤᱥᱚᱢ ᱠᱚ ᱤᱫᱤ ᱠᱮᱫ ᱠᱤᱱᱟ᱾ ᱚᱱᱟᱛᱮ ᱦᱟᱭ ᱨᱮ ᱦᱟᱭ ᱨᱮ ᱠᱚ ᱮᱦᱚᱵᱟ᱾ ᱦᱟᱭ ᱨᱮ ᱦᱟᱭ ᱨᱮ, ᱦᱟᱭ ᱨᱮ ᱦᱟᱭ ᱨᱮ, ᱛᱚᱠᱟ ᱫᱤᱥᱚᱢ ᱞᱚᱴᱮᱨᱟ, ᱦᱟᱭ ᱨᱮ ᱦᱟᱭ᱾ ᱛᱚᱠᱟ ᱫᱤᱥᱚᱢ ᱞᱚᱴᱮᱨᱟ, ᱦᱟᱭ ᱨᱮ ᱦᱟᱭ᱾ ᱫᱮᱞᱟ ᱵᱚᱱ ᱫᱮᱥᱛᱮ ᱦᱚ, ᱫᱮᱞᱟ ᱵᱚᱱ ᱫᱤᱥᱚᱢ ᱛᱮ᱾ ᱤᱱᱟᱹ ᱠᱷᱟᱱ ᱫᱤᱥᱚᱢ ᱛᱮᱢᱟ ᱠᱚ ᱢᱮᱱ ᱠᱮᱜᱼᱟ, ᱟᱨᱦᱚᱸ ᱚᱱᱟ ᱵᱷᱤᱛᱨᱤ ᱨᱮ ᱞᱟᱥᱮᱨ ᱦᱟᱛᱟᱝ ᱦᱟᱲᱟᱢ ᱠᱚ ᱚᱠᱚᱭ ᱠᱚᱠᱚ ᱛᱟᱦᱮᱸ ᱠᱟᱱᱟ, ᱵᱟᱝᱟ, ᱥᱚᱱᱫᱷᱟᱱ ᱥᱚᱱᱫᱷᱟᱱ ᱛᱮᱠᱚ ᱧᱟᱢ ᱠᱮᱜᱼᱟ᱾ ᱧᱟᱢ ᱠᱮᱫ ᱠᱷᱟᱱ ᱠᱚ ᱩᱱ ᱡᱚᱠᱷᱟ ᱠᱚ ᱢᱮᱱᱟ, ᱦᱟᱭ ᱨᱮ, ᱦᱟᱭ ᱨᱮ, ᱦᱟᱭ ᱨᱮ, ᱛᱩᱲᱩᱠ ᱫᱤᱥᱚᱢ ᱞᱚᱴᱮᱨᱟ, ᱦᱟᱭ ᱨᱮ ᱦᱟᱭ᱾ ᱵᱟᱡᱟᱨ ᱢᱟ ᱞᱚᱴᱮᱱᱟ, ᱦᱟᱭ ᱨᱮ ᱦᱟᱭ᱾ ᱫᱮᱞᱟ ᱵᱚᱱ ᱫᱮᱥᱛᱮ ᱦᱚ, ᱫᱮᱞᱟ ᱵᱚᱱ ᱫᱤᱥᱚᱢ ᱛᱮ᱾ ᱱᱚᱝᱠᱟ ᱠᱟᱛᱮ ᱟᱫᱚ ᱟᱜᱼᱥᱟᱨ ᱠᱟᱹᱯᱤ ᱠᱷᱟᱸᱰᱟ ᱛᱟᱨᱣᱟᱲᱤ ᱤᱫᱤ ᱠᱟᱛᱮ ᱠᱚ ᱡᱩᱠᱛᱤ ᱠᱮᱜᱼᱟ᱾ ᱡᱩᱠᱛᱤ ᱠᱮᱜᱼᱟ ᱠᱚ, ᱡᱩᱠᱛᱤ ᱠᱮᱜᱼᱟ ᱠᱚ, ᱛᱟᱯᱟᱢ ᱛᱩᱯᱩᱫ ᱟᱹᱰᱤ ᱡᱳᱨ ᱜᱷᱟᱢᱟᱜᱷᱳᱴ ᱛᱮᱜᱮ ᱦᱩᱭᱮᱱᱟ᱾ ᱜᱷᱟᱢᱟᱜᱷᱳᱴ ᱦᱩᱭᱮᱱ ᱠᱷᱟᱱ ᱟᱫᱚ ᱪᱮᱫ ᱠᱚ ᱪᱤᱠᱟᱹ ᱠᱮᱜᱼᱟ? ᱥᱮᱢ ᱥᱮᱢ ᱜᱮᱠᱚ ᱫᱟᱲᱮᱭᱮᱱᱟ᱾ ᱟᱫᱚ ᱥᱮᱢ ᱥᱮᱢ ᱠᱚ ᱫᱟᱲᱮᱭᱮᱱ ᱠᱷᱟᱱ ᱪᱤᱯᱱᱟᱹᱣ ᱵᱟᱝ ᱦᱩᱭ ᱞᱮᱱᱟ, ᱚᱱᱟ ᱠᱷᱟᱹᱛᱤᱨ ᱛᱮ ᱟᱵᱚ ᱰᱷᱮᱨ ᱜᱮᱠᱚ ᱢᱟᱰᱚ ᱦᱚᱪᱚᱭᱮᱱᱟ᱾ ᱩᱱ ᱡᱚᱠᱷᱟᱜ ᱨᱮᱠᱚ ᱫᱚᱦᱚ ᱞᱮᱜᱼᱟ ᱛᱤ ᱨᱮ ᱥᱤᱠᱟᱹ, ᱟᱵᱚ ᱫᱚ ᱥᱤᱠᱟᱹ ᱛᱟᱦᱮᱱ ᱫᱚᱨᱠᱟᱨ᱾ ᱟᱠᱚ ᱠᱚ ᱫᱚᱦᱚ ᱠᱮᱜᱼᱟ ᱢᱚᱪᱟ ᱩᱵ, ᱟᱠᱚ ᱜᱟᱪᱚᱢ ᱫᱚ ᱱᱚᱰᱮ ᱢᱮᱨᱚᱢ ᱞᱮᱠᱟ ᱠᱚ ᱫᱚᱦᱚ ᱠᱟᱜ ᱜᱮᱭᱟ᱾ ᱟᱪᱪᱷᱟ, ᱛᱤ ᱨᱮ ᱥᱤᱠᱟᱹ ᱫᱚ ᱟᱵᱚᱨᱮᱱ ᱦᱚᱲ ᱪᱤᱱᱦᱟᱹᱣ ᱞᱟᱹᱜᱤᱫ᱾ ᱟᱵᱚᱨᱮᱱ ᱦᱚᱲ ᱪᱤᱱᱦᱟᱹᱣ ᱞᱟᱹᱜᱤᱫ᱾ ᱛᱟᱯᱟᱢ ᱛᱟᱯᱟᱢ ᱛᱮ, ᱟᱞᱟᱝ ᱛᱟᱯᱟᱢ ᱛᱟᱯᱟᱢ ᱛᱮ ᱱᱟᱹᱠᱤᱱ ᱛᱮᱞᱤᱧ ᱛᱟᱯᱟᱢᱮᱱᱟ᱾ ᱩᱱ ᱡᱚᱠᱷᱟᱡ ᱩᱭᱩᱝ ᱛᱮᱠᱷᱟᱱ ᱜᱮᱢ ᱧᱮᱞᱮᱭᱟ, ᱵᱟᱵᱟ ᱱᱩᱭ ᱫᱚ ᱟᱞᱮ᱾ ᱚᱱᱟ ᱠᱷᱟᱹᱛᱤᱨ ᱛᱮ ᱟᱵᱚ ᱫᱚ ᱥᱤᱠᱷ ᱞᱮᱠᱟ, ᱥᱤᱠᱷ ᱫᱚ ᱟᱵᱚ ᱥᱟᱞᱟᱜ ᱠᱚ ᱛᱟᱦᱮᱱᱟ᱾ ᱥᱤᱠᱷ ᱟᱨ ᱟᱵᱚ ᱫᱚ ᱟᱵᱚ ᱠᱟᱱᱟ ᱵᱚ᱾ ᱥᱤᱠᱷ ᱜᱮᱠᱚ ᱠᱷᱚᱵᱚᱨ ᱫᱚᱠᱚ ᱞᱟᱹᱭᱟᱫ ᱵᱚᱱᱟ, ᱟᱭᱱᱚᱢ ᱠᱟᱡᱚᱞ ᱫᱚ ᱚᱸᱰᱮ ᱠᱤᱱ ᱛᱟᱦᱮᱸ ᱠᱟᱱᱟ᱾ ᱢᱟ ᱱᱤᱱᱟᱹᱝ ᱨᱮᱜᱮ ᱞᱤᱧ ᱠᱮᱪᱮᱫ ᱠᱮᱜᱼᱟ᱾ ᱟᱹᱞᱤᱧ ᱵᱟᱹᱞᱤᱧ ᱛᱤᱸᱜᱩ ᱫᱟᱲᱮᱭᱟᱜᱼᱟ ᱥᱮ ᱟᱹᱰᱤ ᱜᱷᱟᱹᱲᱤᱡ᱾ ᱚᱱᱟ, ᱦᱳᱭ, ᱯᱷᱩᱫᱽᱱᱟᱹ ᱵᱟᱵᱚᱫ ᱛᱮᱫᱚ ᱤᱱᱟᱹ ᱜᱮ ᱱᱟᱦᱟᱜ᱾ ᱦᱳᱭ᱾ ᱢᱟᱱᱮ ᱟᱵᱚ ᱡᱟᱦᱮᱨ ᱜᱟᱲ ᱨᱮ ᱥᱟᱨᱡᱚᱢ ᱫᱟᱨᱮ ᱫᱚ ᱱᱤᱦᱟᱹᱛᱤ ᱞᱟᱹᱠᱛᱤ᱾ ᱟᱵᱚ ᱡᱟᱦᱮᱨ ᱜᱟᱲ ᱨᱮ ᱚᱱᱟ ᱨᱮᱱᱟᱜ ᱥᱟᱨᱡᱚᱢ ᱫᱟᱨᱮ ᱫᱚ ᱠᱟᱨᱚᱱ ᱫᱚ ᱪᱮᱫ ᱟᱨ ᱠᱟᱱᱟ? ᱛᱤᱨᱤᱞ ᱫᱟᱨᱮ᱾ ᱟᱪᱪᱷᱟ᱾ ᱱᱚᱣᱟ ᱠᱤᱱ ᱫᱚ ᱱᱤᱦᱟᱹᱛᱤ ᱞᱟᱜᱟᱣ ᱜᱮ ᱫᱚᱨᱠᱟᱨ, ᱡᱟᱦᱮᱨ ᱜᱟᱲ ᱨᱮ ᱛᱟᱦᱮᱱ ᱜᱮ ᱫᱚᱨᱠᱟᱨᱚᱜ ᱛᱟᱦᱮᱱ ᱜᱮ ᱫᱚᱨᱠᱟᱨᱚᱜ ᱠᱟᱱᱟ᱾ ᱵᱟᱝ ᱛᱟᱦᱮᱱᱟ ᱢᱮᱱᱠᱷᱟᱱ ᱡᱟᱝ ᱟᱹᱜᱩ ᱠᱟᱛᱮ ᱨᱮᱦᱚᱸ ᱵᱚᱱ ᱯᱚᱦᱟ ᱦᱚᱪᱚ ᱠᱟᱜ ᱜᱮᱭᱟ᱾ ᱠᱟᱹᱴᱤᱡ ᱚᱱᱟ ᱨᱮᱱᱟᱜ ᱦᱤᱥᱴᱨᱤ ᱵᱚᱱ ᱞᱟᱹᱭ ᱧᱚᱜᱟ᱾ ᱱᱟᱥᱮᱱᱟᱜ ᱪᱮᱫᱟᱜ ᱥᱟᱨᱡᱚᱢ ᱫᱟᱨᱮ ᱟᱨ ᱤᱭᱟᱹ ᱵᱚᱱ ᱫᱚᱦᱚᱭᱮᱫᱼᱟ? ᱱᱟᱥᱮᱱᱟᱜ ᱟᱫᱚ ᱥᱟᱨᱡᱚᱢ ᱫᱟᱨᱮ ᱦᱟᱨᱠᱮᱛ ᱵᱤᱱᱟ ᱱᱟᱦᱟᱜ᱾ ᱥᱟᱨᱡᱚᱢ ᱫᱟᱨᱮ ᱫᱚ ᱥᱚᱨᱴ ᱧᱚᱜ, ᱥᱚᱨᱴ ᱧᱚᱜ᱾ ᱟᱵᱚ ᱡᱮᱛᱮ ᱵᱮᱲᱮ ᱥᱟᱨᱡᱚᱢ ᱫᱟᱨᱮ ᱚᱠᱟ ᱨᱮᱵᱚᱱ ᱵᱚᱸᱜᱟᱭᱟ, ᱵᱚᱸᱜᱟ ᱵᱚᱱ ᱥᱮᱵᱚᱠ ᱠᱚ ᱞᱟᱹᱜᱤᱫ ᱛᱮ ᱵᱟᱵᱚ ᱞᱟᱹᱭ ᱫᱟᱲᱮᱭᱟᱜ ᱠᱟᱱᱟ᱾ ᱩᱱ ᱡᱚᱠᱷᱟ ᱞᱤᱴᱟᱹ ᱜᱚᱸᱥᱟᱭ ᱠᱚ ᱥᱚᱨᱚᱜᱽᱯᱩᱨᱤ ᱛᱮ ᱥᱟᱨ ᱠᱚ ᱛᱩᱧ ᱦᱚᱪᱚ ᱞᱮᱫ ᱞᱮᱭᱟ᱾ ᱦᱟᱯᱮ, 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 ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱟᱫᱚ ᱥᱟᱨᱡᱚᱢ ᱵᱩᱴᱟᱹ ᱨᱮ ᱧᱩᱨ ᱮᱱᱟ, ᱚᱱᱟᱜᱮ ᱥᱟᱨ ᱮᱱᱟ, ᱚᱱᱟᱜᱮ ᱥᱟᱹᱜᱩᱱ ᱮᱱᱟ᱾ ᱟᱨ ᱛᱤᱨᱤᱞ ᱯᱩᱨ ᱫᱚᱵᱚᱱ ᱫᱚᱦᱚ ᱠᱮᱜᱼᱟ᱾ ᱯᱨᱚᱛᱷᱚᱢ ᱡᱮᱛᱮ ᱵᱮᱲᱮ ᱡᱟᱹᱛᱤ ᱠᱷᱤᱞᱤ ᱠᱤᱱ ᱦᱟᱹᱴᱤᱧ ᱟᱵᱚᱱ ᱠᱟᱱᱟ, ᱡᱟᱱᱟᱢ ᱟᱭᱳ ᱡᱟᱱᱟᱢ ᱵᱟᱵᱟ, ᱚᱸᱰᱮ ᱢᱤᱫᱴᱮᱱ ᱢᱩᱨᱩᱢ ᱜᱟᱹᱭ ᱠᱚ ᱢᱟᱹᱰᱤᱭᱟᱹᱣ ᱞᱮᱫᱮᱭᱟ᱾ ᱩᱱᱤᱭᱟᱜ ᱡᱤᱞ ᱡᱚᱢ ᱛᱮᱜᱮ ᱟᱵᱚ ᱠᱚᱫᱚ ᱡᱟᱹᱛᱤ ᱠᱷᱤᱞᱤ ᱠᱤᱱ ᱦᱟᱹᱴᱤᱧ ᱟᱠᱟᱫ ᱵᱚᱱᱟ᱾ ᱚᱱᱟᱛᱮ ᱛᱤᱨᱤᱞ ᱫᱟᱨᱮ ᱫᱚ ᱱᱤᱦᱟᱹᱛᱤ ᱞᱟᱹᱠᱛᱤᱜ ᱠᱟᱱᱟ ᱯᱩᱨ ᱛᱟᱱᱟᱜ ᱨᱮᱜᱮ᱾ ᱦᱳᱭ, ᱡᱟᱭᱦᱳᱠ, ᱟᱹᱰᱤᱜᱟᱱ ᱠᱟᱛᱷᱟ ᱵᱤᱱ ᱛᱷᱩᱛᱤ ᱟᱸᱡᱚᱢᱟᱫ ᱵᱚᱱᱟ᱾ ᱟᱹᱰᱤᱜᱟᱱ ᱜᱚᱱᱚᱝᱟᱱ ᱥᱚᱢᱚᱭ ᱮᱢ ᱠᱟᱛᱮ, ᱟᱹᱵᱤᱱ ᱦᱚᱸ ᱵᱚᱭᱚᱥᱠᱚ ᱦᱚᱲ, ᱡᱟᱹᱥᱛᱤ ᱜᱷᱟᱹᱲᱤᱡ ᱱᱟᱦᱟᱜ ᱵᱟᱹᱵᱤᱱ ᱛᱤᱸᱜᱩ ᱫᱟᱲᱮᱭᱟᱜᱼᱟ, ᱚᱱᱟ ᱵᱤᱱ ᱞᱟᱹᱭᱮᱜᱼᱟ᱾ ᱤᱫᱤ ᱠᱟᱛᱮ ᱜᱮ ᱵᱟᱹᱵᱩ ᱟᱹᱰᱤ ᱜᱷᱟᱹᱲᱤᱡ ᱠᱮᱪᱮᱫᱮᱜᱼᱟ᱾ ᱦᱳᱭ, ᱱᱤᱱᱟᱹᱜ ᱨᱮᱜᱮ ᱛᱚᱵᱮ᱾ ᱦᱳᱭ, ᱱᱤᱱᱟᱹᱜ ᱨᱮᱜᱮ ᱞᱤᱧ ᱠᱮᱪᱮᱫ ᱠᱮᱜᱼᱟ᱾